ᱢᱟᱲᱟᱝ ᱨᱮ ᱥᱟᱱᱟᱢ ᱠᱚ ᱡᱚᱦᱟᱨ᱾ ᱛᱤᱦᱤᱧ ᱥᱟᱹᱨᱤᱜᱮ ᱱᱚᱣᱟ ᱢᱟᱱᱟᱥ ᱱᱮᱥᱱᱟᱞ ᱯᱟᱨᱠ ᱨᱮᱭᱟᱜ ᱱᱚᱣᱟ ᱦᱩᱰᱤᱧ ᱢᱤᱫ ᱠᱩᱢᱟᱹ ᱨᱮ, ᱡᱟᱦᱟᱸ ᱫᱚ ᱟᱥᱟᱢ ᱫᱤᱥᱚᱢ ᱨᱮ ᱡᱚᱞᱚᱱᱛᱚ ᱥᱚᱢᱚᱥᱥᱟ ᱪᱟᱞᱟᱜ ᱠᱟᱱ, ᱚᱱᱟ ᱤᱫᱤ ᱠᱟᱛᱮᱫ ᱟᱥᱟᱢ ᱫᱤᱥᱚᱢ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ, ᱥᱟᱱᱛᱟᱞ ᱟᱨ ᱮᱢᱟᱱ ᱮᱢᱟᱱ ᱚᱨᱜᱟᱱᱟᱭᱡᱮᱥᱚᱱ ᱢᱮᱱᱟᱜ, ᱥᱟᱶᱛᱟ ᱠᱚ ᱢᱮᱱᱟᱜ, ᱚᱱᱟ ᱡᱚᱛᱚ ᱥᱟᱶᱛᱟ ᱠᱚ ᱢᱤᱞᱟᱹᱣ ᱠᱟᱛᱮᱫ ᱢᱤᱫᱴᱮᱱ ᱜᱟᱹᱦᱤᱨ ᱜᱟᱞᱢᱟᱨᱟᱣ ᱛᱟᱦᱮᱸ ᱠᱟᱱᱟ᱾ ᱟᱨ ᱚᱱᱟ ᱜᱟᱹᱦᱤᱨ ᱜᱟᱞᱢᱟᱨᱟᱣ ᱨᱮ ᱥᱟᱱᱟᱢ ᱠᱚ ᱡᱚᱛᱚ ᱠᱚᱞᱮ ᱚᱱᱩᱵᱷᱚᱵ ᱫᱟᱲᱮᱭᱟᱫᱟ᱾ ᱥᱟᱹᱨᱤᱜᱮ ᱡᱩᱫᱤ ᱦᱚᱸ ᱱᱤᱭᱟᱹ ᱚᱠᱛᱮ ᱨᱮ ᱥᱟᱱᱟᱢ ᱥᱟᱶᱛᱟᱣᱟᱜ ᱮᱡᱮᱱᱰᱟ ᱢᱤᱫ ᱜᱮᱭᱟ ᱡᱮ ᱡᱚᱛᱚ ᱦᱚᱲ ᱮᱥᱴᱤ ᱡᱟᱹᱨᱩᱲ ᱟᱵᱚᱱ ᱠᱟᱱᱟ, ᱢᱮᱱᱠᱷᱟᱱ ᱥᱚᱨᱠᱟᱨ ᱡᱟᱛᱮ ᱵᱚᱱ ᱵᱟᱫᱽᱫᱷᱚ ᱫᱟᱲᱮᱭᱟᱭ ᱢᱟ, ᱚᱱᱠᱟᱱᱟᱜ ᱟᱱᱫᱳᱞᱚᱱ ᱫᱚ ᱚᱠᱚᱭ ᱥᱮᱫ ᱠᱷᱚᱡ ᱦᱚᱸ ᱵᱟᱭ ᱦᱩᱭᱩᱜ ᱠᱟᱱᱟ᱾ ᱟᱫᱚ ᱚᱱᱟ ᱠᱟᱨᱚᱱ ᱛᱮ ᱛᱤᱦᱤᱧ ᱟᱹᱰᱤ ᱟᱭᱢᱟ ᱤᱱᱴᱮᱞᱮᱠᱪᱩᱣᱟᱞ ᱠᱚ, ᱵᱩᱫᱽᱫᱷᱤᱡᱤᱵᱤ ᱠᱚ ᱟᱨ ᱢᱤᱢᱤᱫ ᱮᱰᱵᱷᱟᱭᱤᱥ ᱠᱚᱠᱚ ᱮᱢ ᱮᱱᱟ᱾ ᱟᱨ ᱚᱱᱟ ᱥᱮᱫ ᱞᱮᱠᱟᱛᱮ ᱛᱤᱦᱤᱧ ᱫᱚ ᱟᱥᱟᱢ ᱫᱤᱥᱚᱢ ᱨᱮᱱ ᱥᱟᱱᱟᱢ ᱟᱹᱫᱤᱵᱟᱹᱥᱤ ᱠᱚ ᱞᱟᱹᱜᱤᱫ ᱢᱤᱫᱴᱮᱱ ᱟᱹᱰᱤ ᱢᱟᱨᱟᱝ ᱫᱤᱱ ᱢᱮᱱᱛᱮ ᱢᱮᱱ ᱜᱟᱱᱚᱜᱼᱟ᱾ ᱪᱮᱫᱟᱜ ᱮᱱᱛᱮᱫ ᱱᱚᱰᱮ ᱵᱚᱱ ᱜᱤᱨᱟᱹᱵᱟᱹᱥᱤ ᱟᱠᱟᱱ ᱡᱟᱦᱟᱸ ᱛᱤᱱᱟᱹᱜ ᱡᱟᱹᱛ ᱠᱚ ᱢᱮᱱᱟᱜ ᱵᱚᱱᱟ, ᱩᱱᱠᱩ ᱚᱴᱩᱴ ᱟᱨ ᱠᱮᱴᱮᱡ ᱵᱚᱱ ᱛᱟᱦᱮᱱ ᱢᱟ, ᱚᱱᱟ ᱞᱟᱹᱜᱤᱫ ᱢᱤᱫᱴᱮᱱ ᱠᱮᱴᱮᱡ ᱠᱚᱢᱤᱴᱤ ᱞᱮ ᱵᱮᱱᱟᱣ ᱫᱟᱲᱮᱭᱟᱫᱟ, ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ All Adivasi Organisation United Forum Assam ᱧᱩᱛᱩᱢᱟᱱ ᱢᱤᱫ ᱥᱚᱝᱜᱚᱴᱷᱚᱱ ᱵᱮᱱᱟᱣ ᱨᱟᱠᱟᱵ ᱠᱮᱫ ᱟᱞᱮ᱾ ᱟᱨ ᱚᱱᱟ ᱥᱚᱨᱴ ᱯᱷᱚᱨᱢ ᱛᱮ ᱢᱮᱱ ᱞᱮᱠᱷᱟᱱ ᱫᱚ ᱟᱣᱯᱷᱟ ᱧᱩᱢᱩᱜ ᱠᱟᱱᱟ᱾ ᱚᱱᱟ ᱨᱮᱱ ᱯᱨᱮᱥᱤᱰᱮᱱᱴ ᱞᱮᱠᱟᱛᱮ ᱛᱤᱦᱤᱧ ᱥᱚᱫᱚᱱᱮ ᱵᱟᱪᱷᱟᱣ ᱩᱰᱩᱠ ᱠᱮᱫᱮᱭᱟ ᱟᱹᱰᱤ ᱢᱟᱱᱚᱛᱟᱱ ᱟᱯᱥᱟᱨ ᱨᱮᱱ ᱚᱢᱤᱛ ᱦᱮᱢᱵᱨᱚᱢ, ᱥᱟᱶ ᱥᱟᱞᱟᱜ ᱛᱮ ᱣᱟᱨᱠᱤᱝ ᱯᱨᱮᱥᱤᱰᱮᱱᱴ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱡ ᱤᱧ ᱜᱮ ᱥᱚᱦᱚᱱ ᱦᱮᱢᱵᱨᱚᱢ, ᱟᱨ ᱚᱱᱟ ᱥᱟᱞᱟᱜ ᱱᱚᱰᱮ 21 ᱯᱟᱨᱥᱮᱱ ᱥᱟᱞᱟᱜ ᱥᱯᱳᱠ person, general secretary, joint secretary, ᱢᱩᱞ ᱵᱷᱩᱛ ᱨᱮ 51 ᱡᱚᱱᱤᱭᱟ ᱢᱤᱫᱴᱮᱱ ᱠᱚᱢᱤᱴᱤ ᱛᱤᱦᱤᱧ ᱵᱮᱱᱟᱣ ᱨᱟᱠᱟᱵ ᱮᱱᱟ᱾ ᱱᱚᱣᱟ ᱨᱮᱭᱟᱜ ᱡᱚᱥ ᱟᱨ ᱢᱚᱛᱞᱚᱵ ᱫᱚ ᱱᱚᱣᱟ ᱠᱟᱱ ᱜᱮᱭᱟ, ᱡᱟᱛᱮ ᱱᱚᱰᱮ ᱢᱮᱱᱟᱜ ᱵᱚᱱ ᱡᱟᱦᱟᱸ ᱛᱤᱱᱟᱹᱜ ᱟᱹᱫᱤᱵᱟᱹᱥᱤ ᱠᱚ, ᱟᱵᱚᱣᱟᱜ ᱡᱟᱦᱟᱸ ᱫᱚ ᱢᱮᱱᱟᱠᱚ ᱵᱚᱞᱮ ᱵᱤᱥᱤ ᱡᱟᱝ, ᱚᱱᱟ ᱵᱤᱥᱤ ᱡᱟᱝ ᱵᱚᱱ ᱠᱮᱴᱮᱡ ᱫᱟᱲᱮᱭᱟᱜ᱾ ᱟᱹᱰᱤ ᱞᱮᱠᱟᱱ ᱯᱨᱚᱠᱟᱨ ᱛᱮ ᱚᱱᱟ ᱵᱤᱥᱤ ᱡᱟᱝ ᱫᱚ ᱦᱟᱱᱛᱮ ᱱᱟᱛᱮ ᱟᱠᱟᱱ ᱛᱟᱵᱚᱱ ᱛᱟᱦᱮᱱᱟ᱾ ᱚᱱᱟ ᱢᱤᱫ ᱡᱩᱢᱤᱫ ᱠᱟᱛᱮ ᱱᱤᱭᱟᱹ ᱫᱚᱢ ᱫᱚ ᱡᱮ ᱡᱟᱹᱛᱤ ᱡᱩᱲᱩ ᱡᱟᱦᱟᱸ ᱫᱚ ᱮᱥᱴᱤ ᱵᱚ ᱢᱮᱛᱟᱜ ᱠᱟᱱᱟ, ᱚᱱᱟ ᱜᱮ ᱠᱟᱱᱟ ᱱᱚᱣᱟ ᱥᱚᱝᱜᱚᱴᱷᱚᱱ ᱥᱮᱡ ᱠᱷᱚᱱ ᱞᱟᱹᱲᱦᱟᱹᱭ ᱨᱮᱭᱟᱜ ᱢᱤᱫ ᱢᱩᱞ ᱮᱡᱮᱱᱰᱟ ᱫᱚ᱾ ᱜᱚᱢᱠᱮ ᱡᱚᱦᱟᱨ᱾ आइज हमनी के लगिन बहुत बड़का दिन हेके। काहे कि आइज हमरे असम में जितना भी हमनी कर आदिवासी ऑर्गेनाइजेशन मन आहे, रहे, वो ऑर्गेनाइजेशन मन मिल के हमरे एक ठो ऑर्गेनाइजेशन, नौतुन एक ठो ऑर्गेनाइजेशन जन्म दिली, जेकर नाम हेके कि ऑल आदिवासी ऑर्गेनाइजेशन यूनाइटेड फोरम असम। तो इके आइज हमरे जन्म दिली और हमरे बहुत खुशी आही। और इकर मेन मकसद, इके जन्म देकर मेन मकसद एहे ठो हेके कि हमरे कर जेठो निकी ई एसटी के लेके बहुत चर्चा चलत हे, एसटी भी के लेके, तो हमरे हियाँ सब जितना भी ऑर्गेनाइजेशन मन आहे, सब हर एकजुट हुई के हमरे सिर्फ एक ठो हमनी कर मेन मुद्दा जेठो निकी एसटी के मुद्दा हेके, वो मुद्दा के ऊपरे हमरे काम करे के लिए जाथिन। और ई मुद्दा, ई एसटी के मुद्दा ठो हमरे कर असम में जितना भी संगठन आहे, जितना भी आदिवासी संगठन मन आहे, उमन सब हर जुड़ के आइज हमरे ई संगठन के फॉर्म करली। और ई संगठन के एके ठो मकसद आहे कि आदिवासी मन, असम के आदिवासी मन, जितना भी आदिवासी मन है, उमन कर जेठो निकी शेड्यूल ट्राइब हक है, वो शेड्यूल ट्राइब हक के हमरे के पावके लगी। और ई संगठन ठो जोरदार से काम करी। और मैं ई संगठन में आज से वाइस प्रेसिडेंट हेको। और मैं सब राइज मन के मैं यह अनुरोध करबो कि हमरे एकले एकले रहे के दिन सिरालक, खत्म होलक, हमरे के सबके एकजुट हुई के हमरे के हमार जेठो निकी हमनी के अधिकार है, वो अधिकार के हमरे के लेगे का है। हमरे अगर एकले एकले रहा बोला, हमरे अधिकार के हमरे नी लेगे के पारिल, हमें कमजोर हुई जाए पारिल। लेकिन हमरे जखन हमरे एक साथ में एकजुट हुई जा बोले, हमरे कर अधिकार के हमरे लेगे के पारबे बोल के आसरा है। और रौरे सब मन हमरे के ई संगठन के जरिए रौरे सब मन हमरे के जैसन आगे सहायता करते आए रहो, ओहे रकम हमरे के सहायता करबा, सहयोग करबा कह के आसरा करा थी। और हमरे एक दिन जरूर जय हो, पर हमरे के एसटी के पाबे का। सब मन के धन्यवाद और जोहार।